ᱚᱞᱪᱤᱠᱤ ᱠᱞᱟᱥ ᱡᱮᱜᱮ ᱠᱟᱹᱴᱤᱡ ᱠᱟᱹᱴᱤᱡ ᱠᱟᱛᱷᱟ ᱛᱤᱧ ᱞᱟᱹᱭ ᱠᱮᱫ, ᱚᱞᱪᱤᱠᱤ ᱯᱨᱚᱢᱳᱴ ᱞᱟᱹᱜᱤᱫ, ᱥᱟᱱᱛᱟᱲ ᱥᱟᱶᱛᱟ ᱯᱨᱚᱢᱳᱴ ᱞᱟᱹᱜᱤᱫ, ᱞᱟᱦᱟᱭ ᱞᱟᱹᱜᱤᱫ, ᱥᱟᱱᱛᱟᱲ ᱥᱚᱢᱟᱡᱽ᱾ ᱡᱚᱦᱟᱨ ᱜᱮ, ᱤᱧ ᱢᱟᱱᱪᱟᱱ ᱦᱟᱸᱥᱫᱟ ᱢᱟᱯᱟᱱᱡᱷᱤ, ᱟᱨ ᱢᱟᱱᱪᱟᱱ ᱦᱟᱸᱥᱫᱟ ᱢᱟᱯᱟᱱᱡᱷᱤ ᱭᱩᱴᱤᱭᱩᱵ ᱪᱮᱱᱮᱞ ᱨᱮ ᱥᱟᱹᱜᱩᱱ ᱫᱟᱨᱟᱢ ᱛᱟᱦᱮᱱ ᱠᱟᱱᱟ᱾ ᱢᱟᱱᱪᱟᱱ ᱦᱟᱸᱥᱫᱟ ᱢᱟᱯᱟᱱᱡᱷᱤ ᱢᱮᱱ ᱟᱠᱟᱫ ᱠᱚ, ᱥᱮᱫᱟᱭ ᱪᱮ ᱪᱟᱢᱯᱟ ᱫᱤᱥᱚᱢ ᱨᱮ ᱡᱚᱛᱚ ᱯᱟᱹᱨᱤᱥ ᱨᱮᱱ ᱦᱚᱲᱟᱜ ᱠᱟᱹᱢᱤ ᱟᱨ ᱜᱟᱲ ᱨᱮᱭᱟᱜ ᱧᱩᱛᱩᱢ ᱡᱩᱫᱟᱹ ᱡᱩᱫᱟᱹ ᱛᱟᱦᱮᱸ ᱠᱟᱱᱟ᱾ ᱟᱞᱮ ᱫᱚ ᱢᱟᱭᱱᱚᱢᱟᱛᱤ ᱜᱟᱲ ᱟᱨ ᱵᱤᱨᱤᱫ ᱛᱟᱞᱮ ᱥᱮ ᱠᱟᱹᱢᱤ ᱫᱚ ᱛᱟᱦᱮᱸ ᱠᱟᱱᱟ ᱢᱟᱯᱟᱱᱡᱷᱤ ᱥᱮ ᱯᱩᱨᱩᱫᱷᱩᱞ᱾ ᱡᱟᱭᱦᱳᱠ, ᱱᱤᱛ ᱫᱚ ᱢᱟᱭᱱᱚᱢᱟᱛᱤ ᱜᱟᱲ ᱜᱮ ᱟᱞᱮ ᱥᱟᱱᱛᱟᱞ ᱨᱟᱹᱭ ᱨᱤᱛ ᱞᱮᱠᱟ ᱫᱚᱞᱮ ᱢᱟᱱᱟᱣ ᱟᱠᱟᱫᱼᱟ᱾ ᱚᱱᱟᱛᱮ ᱱᱚᱰᱮ ᱫᱩᱣᱟᱹᱨ ᱴᱷᱮᱱ ᱡᱟᱦᱟᱸᱧ ᱚᱞ ᱟᱠᱟᱫ, ᱚᱱᱟ ᱫᱚ ᱢᱟᱭᱱᱚᱢᱟᱛᱤ ᱜᱟᱲ᱾ ᱟᱫᱚ ᱛᱮᱦᱮᱧᱟᱜ ᱢᱤᱫ ᱱᱟᱣᱟ ᱪᱮᱯᱴᱟᱨ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱥᱟᱶ ᱛᱮᱜᱮ ᱟᱯᱮᱭᱟᱜ ᱥᱟᱹᱜᱩᱱ ᱫᱟᱨᱟᱢ᱾ ᱛᱮᱦᱮᱧ ᱫᱚ ᱚᱞᱪᱤᱠᱤ ᱠᱞᱟᱥ ᱞᱟᱦᱟ ᱥᱮᱱ ᱤᱫᱤ ᱞᱟᱹᱜᱤᱫ ᱞᱟᱦᱟᱨᱮ ᱵᱟᱨᱭᱟ ᱯᱮᱭᱟ ᱴᱚᱯᱤᱠ ᱤᱧ ᱮᱢ ᱪᱩᱠᱟᱹᱣ ᱟᱠᱟᱫᱼᱟ᱾ ᱟᱫᱚ ᱛᱮᱦᱮᱧ ᱫᱚᱧ ᱞᱟᱹᱭᱮᱫ ᱠᱟᱱᱟ ᱫᱮᱵᱽᱱᱟᱜᱚᱨᱤ ᱠᱷᱚᱱ ᱚᱞᱪᱤᱠᱤ ᱛᱮ ᱚᱞ᱾ ᱪᱮᱫᱟᱜ ᱡᱚᱛᱚ ᱨᱟᱦᱟ ᱟᱲᱟᱝ, ᱠᱮᱪᱮᱫ ᱟᱲᱟᱝ ᱟᱨ ᱡᱟᱯᱟᱜ ᱚᱞ ᱠᱚ ᱥᱮ ᱡᱟᱯᱟᱜ ᱟᱲᱟᱝ ᱤᱧ ᱞᱟᱹᱭ ᱟᱠᱟᱫᱼᱟ᱾ ᱱᱤᱛ ᱫᱚ ᱚᱞᱚᱜ ᱵᱚᱱ ᱪᱮᱫᱚᱜᱼᱟ ᱪᱮᱫ ᱞᱮᱠᱟ? ᱟᱫᱚ ᱚᱱᱠᱟ ᱫᱚ ᱵᱟᱝ ᱠᱟᱱᱟ, ᱫᱮᱵᱽᱱᱟᱜᱚᱨᱤ ᱛᱮ ᱡᱟᱦᱟᱸ ᱞᱮᱠᱟ ᱚᱞᱚᱜ ᱠᱟᱱᱟ ᱚᱞᱪᱤᱠᱤ ᱛᱮ ᱚᱱᱠᱟ ᱫᱚ ᱵᱟᱝ᱾ ᱡᱮᱞᱮᱠᱟ ᱠᱤᱥᱟᱹᱬ ᱮᱢ ᱚᱞ ᱠᱷᱟᱱ, ᱠᱤᱥᱟᱹᱬ ᱮᱢ ᱚᱞ ᱠᱷᱟᱱ ᱠᱚ ᱦᱤᱸᱥᱤ ᱥᱚ, ᱥᱚ ᱟᱠᱟ, ᱨᱚ ᱠᱤᱥᱟᱹᱬ ᱦᱩᱭᱱᱟ ᱫᱮᱵᱽᱱᱟᱜᱚᱨᱤ ᱛᱮ᱾ ᱢᱮᱱᱠᱷᱟᱱ ᱱᱚᱣᱟ ᱟ, ᱢᱟᱱᱮ ᱠᱚ, ᱢᱟᱱᱮ ᱨᱟᱦᱟ ᱟᱲᱟᱝ ᱫᱚ ᱱᱟᱛᱮᱜᱼᱟ, ᱦᱟᱢᱮᱥᱟ ᱡᱚᱡᱚᱢ ᱥᱮᱡ ᱪᱟᱞᱟᱜᱼᱟ, ᱚᱱᱟ ᱫᱮᱵᱽᱱᱟᱜᱚᱨᱤ ᱞᱮᱠᱟ ᱫᱚ ᱵᱟᱝ᱾ ᱛᱚᱵᱮ ᱱᱤᱛᱤᱧ ᱢᱮᱱᱮᱫ ᱠᱟᱱᱟ, ᱚ, ᱟ, ᱤ, ᱩ, ᱮ, ᱳ, ᱚ, ᱨᱮᱭᱟᱜ ᱢᱟᱛᱨᱟ ᱫᱚ ᱳᱭ ᱞᱟᱹᱭᱮᱫ ᱠᱟᱱᱟ, ᱳᱭ ᱞᱟᱹᱭᱮᱫ ᱠᱟᱱᱟ᱾ ᱫᱟᱹᱠᱷᱤᱱ ᱥᱮᱱ ᱭᱟ ᱩᱲᱤᱥᱥᱟ ᱠᱚᱨᱮ ᱫᱚ ᱚᱛ ᱠᱚ ᱢᱮᱱᱟ, ᱚᱛ᱾ ᱚᱱᱠᱟ ᱠᱚ ᱨᱚᱲᱮᱫ ᱠᱟᱱᱟ, ᱚᱱᱠᱟ ᱰᱟᱭᱞᱚᱜ ᱵᱷᱮᱨᱤᱭᱮᱥᱚᱱ ᱥᱮ ᱵᱳᱞᱤ ᱵᱤᱵᱤᱫᱷᱛᱟ ᱚᱱᱠᱟᱱ ᱜᱮᱭᱟ᱾ ᱢᱮᱱᱠᱷᱟᱱ ᱟᱵᱚ ᱥᱟᱱᱛᱟᱲ ᱨᱮᱱᱟᱜ ᱴᱚᱴᱷᱟ ᱨᱮ, ᱱᱮᱯᱟᱞ ᱨᱮ, ᱵᱟᱝᱜᱟᱞ ᱨᱮ, ᱫᱚ ᱚᱛ ᱵᱚᱱ ᱟᱲᱟᱝ ᱦᱚᱪᱚᱭᱟ᱾ ᱚᱱᱟᱛᱮ ᱚ ᱛᱮᱫᱚ ᱚᱛ, ᱭᱟ ᱩᱱᱠᱩ ᱚᱞ ᱠᱚ ᱢᱮᱱ ᱠᱷᱟᱱ ᱟᱵᱚ ᱠᱚ ᱢᱮᱱᱟ ᱚᱞ᱾ ᱚᱞ᱾ ᱡᱮᱞᱮᱠᱟ ᱚᱞ ᱪᱤᱠᱤ᱾ ᱚᱞ ᱪᱤᱠᱤ ᱫᱚ ᱟᱵᱚ ᱥᱮᱫ ᱫᱚ ᱵᱟᱝ ᱟᱲᱟᱝᱚᱜᱼᱟ᱾ ᱥᱮᱫᱟᱭ ᱠᱷᱚᱱ ᱜᱮ ᱟᱵᱚᱣᱟᱜ ᱰᱟᱭᱞᱚᱜ ᱵᱷᱮᱨᱤᱭᱮᱥᱚᱱ ᱥᱮ ᱵᱳᱞᱤ ᱵᱷᱤᱛᱟᱹᱨ ᱫᱚ ᱱᱚᱝᱠᱟᱱ ᱜᱮ ᱛᱟᱵᱚᱱᱟ, ᱚᱞ᱾ ᱚ ᱛᱮ ᱚᱛ, ᱢᱟᱱᱮ ᱚᱛ, ᱚᱛ ᱱᱚᱣᱟ ᱫᱚᱧ ᱚᱞ ᱠᱮᱫᱟ, ᱤᱱᱟᱹ ᱠᱟᱛᱮ ᱚᱞ, ᱭᱟᱱᱤ ᱚᱞ, ᱚ, ᱚᱞ, ᱚᱞ᱾ ᱱᱤᱛᱚᱜ ᱟ, ᱨᱟᱦᱟ ᱟᱲᱟᱝ ᱨᱮᱭᱟᱜ ᱟ, ᱟ, ᱟᱜ, ᱟᱡ, ᱟᱢ, ᱟᱣ, ᱚᱱᱠᱟ ᱵᱚᱱ ᱯᱟᱲᱦᱟᱣᱮᱫ ᱠᱟᱱᱟ᱾ ᱟ ᱛᱮ ᱢᱟᱛᱨᱟ ᱫᱚᱭ ᱞᱟᱹᱭᱟ ᱟᱠᱟᱨ, ᱡᱮᱞᱮᱠᱟ ᱥᱟᱠᱟᱢ ᱚᱞᱟ, ᱥᱚ ᱟᱠᱟ, ᱠᱚ ᱟᱠᱟ, ᱢᱚ ᱥᱟᱠᱟᱢ, ᱤᱥ ᱟ, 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 ᱟᱢ, ᱥᱟᱠᱟᱢ᱾ ᱚᱱᱠᱟ ᱦᱤᱡᱩᱜᱼᱟ, ᱚᱱᱠᱟ ᱥᱯᱮᱞᱤᱝᱚᱜᱼᱟ᱾ ᱤᱥ ᱟ, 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 ᱟᱢ, ᱥᱟᱠᱟᱢ᱾ ᱯᱟᱛᱲᱟ, ᱯᱚ ᱟᱠᱟ, ᱛᱚ ᱨᱟ ᱠᱟᱨᱟ, ᱯᱟᱛᱲᱟ᱾ ᱮᱯ ᱟ, ᱩᱛ, ᱮᱲ ᱟ, ᱯᱟᱛᱲᱟ᱾ ᱚᱱᱮ ᱚᱱᱠᱟ ᱦᱤᱡᱩᱜᱼᱟ᱾ ᱱᱤᱭᱟᱹᱛᱮ ᱡᱟᱹᱥᱛᱤ ᱵᱟᱝ ᱡᱤᱞᱤᱧ ᱠᱟᱛᱮ ᱡᱮᱢᱚᱱ ᱠᱷᱟᱴᱚ ᱢᱟᱪᱷᱟ ᱜᱮ ᱵᱷᱤᱰᱤᱭᱳ ᱛᱟᱦᱮᱱ᱾ ᱤ, ᱟᱵᱚ ᱥᱟᱱᱛᱟᱞᱤ ᱚᱞᱪᱤᱠᱤ ᱨᱮᱫᱚ ᱫᱮᱵᱽᱱᱟᱜᱚᱨᱤ ᱞᱮᱠᱟ ᱫᱚ ᱦᱚᱨᱥᱟᱹᱭ ᱫᱤᱨᱜᱷᱤ ᱫᱚ ᱵᱟᱹᱱᱩᱜ ᱛᱟᱵᱚᱱᱟ, ᱟᱵᱚ ᱫᱚ ᱤᱱᱟᱹ ᱛᱮᱜᱮ ᱵᱚᱱ ᱚᱞᱮᱫ ᱠᱟᱱᱟ ᱤ ᱛᱮᱜᱮ᱾ ᱟᱨ ᱢᱟᱛᱨᱟ ᱫᱚ ᱦᱤᱨᱥᱤ ᱫᱤᱨᱜᱷᱤ ᱨᱮᱭᱟᱜ ᱮ ᱢᱟᱛᱨᱟᱭᱮᱫ ᱠᱟᱱᱟ, ᱱᱤᱝᱠᱟᱹ ᱢᱟᱛᱨᱟ ᱫᱮᱵᱽᱱᱟᱜᱚᱨᱤ᱾ ᱟᱫᱚ ᱚᱞᱪᱤᱠᱤ ᱨᱮᱫᱚ ᱦᱤᱨᱥᱤ ᱫᱤᱨᱜᱷᱤ ᱫᱚ ᱵᱟᱹᱱᱩᱜᱼᱟ, ᱤ ᱢᱚᱛᱚ ᱛᱮᱜᱮ ᱞᱟᱹᱭᱮᱫ ᱠᱟᱱᱟ᱾ ᱡᱮᱭᱥᱮ ᱠᱤᱥᱟᱹᱬᱮᱢ ᱚᱞᱟ, ᱠᱚᱨᱥᱤ ᱥᱚ, ᱠᱚᱨᱥᱤ ᱥᱚ ᱟᱠᱟ ᱜᱟᱹᱞᱟᱹ ᱴᱩᱰᱟᱹᱜ ᱲᱚ, ᱠᱤᱥᱟᱹᱬ᱾ ᱟ, ᱤ, ᱤᱥ, ᱟ, ᱮ, ᱢᱟᱱᱮ ᱠᱤᱥᱟᱹᱬ᱾ ᱠᱤᱥᱱᱤ, ᱡᱮᱞᱮᱠᱟ ᱠᱚ ᱦᱤᱨᱥᱤ ᱥᱚ ᱱᱚ ᱫᱤᱨᱜᱷᱤ ᱞᱟᱜᱟᱣ ᱠᱟᱱᱟ᱾ ᱟᱫᱚ ᱱᱚᱣᱟ ᱫᱚ ᱵᱟᱱᱟᱨ ᱜᱮ ᱤ ᱜᱮ ᱞᱟᱜᱟᱜᱼᱟ, ᱚᱱᱟ ᱫᱮᱵᱽᱱᱟᱜᱚᱨᱤ ᱞᱮᱠᱟ ᱫᱚ ᱥᱟᱱᱛᱟᱞᱤ ᱚᱞᱪᱤᱠᱤ ᱫᱚ ᱵᱟᱝ ᱦᱩᱭᱩᱜᱼᱟ᱾ ᱟ, ᱤ, ᱤᱥ, ᱮ, ᱮᱱ, ᱠᱤᱥᱱᱤ, ᱠᱤᱥᱱᱤ, ᱠᱚᱨᱥᱤ ᱥᱚ ᱱᱚ ᱠᱤᱥᱱᱤ, ᱟ, ᱤ, ᱤᱥ, ᱮᱱ, ᱤ, ᱠᱤᱥᱱᱤ᱾ ᱚᱱᱠᱟᱜᱮ ᱨᱟᱦᱟ ᱟᱲᱟᱝ ᱨᱮᱭᱟᱜ ᱦᱟᱹᱨᱥᱟᱹᱣ ᱛᱮᱵᱚᱱ ᱪᱟᱞᱟᱜ ᱠᱟᱱᱟ, ᱩ ᱛᱮᱵᱚᱱ ᱪᱟᱞᱟᱜ ᱠᱟᱱᱟ᱾ ᱫᱮᱵᱽᱱᱟᱜᱚᱨᱤ ᱫᱚ ᱦᱩᱨᱥᱩ ᱫᱩᱨᱜᱩ ᱢᱮᱱᱟᱜᱼᱟ, ᱦᱚᱨᱥᱚ ᱫᱩᱨᱜᱟᱹ ᱢᱮᱱᱟᱜᱼᱟ, ᱡᱟᱦᱟᱸ ᱫᱚ ᱦᱩᱨᱥᱩ ᱫᱩᱨᱜᱟᱹ ᱢᱟᱛᱷᱟᱭ ᱞᱟᱹᱭᱟ᱾ ᱚᱞ ᱪᱤᱠᱤ ᱛᱮᱫᱚ ᱱᱚᱝᱠᱟ ᱵᱚᱱ ᱚᱞᱟ, ᱞᱩᱛᱩᱨ, ᱚᱞ, ᱩ, ᱚᱛ, ᱩ, ᱤᱨ, ᱞᱩᱛᱩᱨ᱾ ᱥᱩᱱᱩᱢ, ᱥᱚ, ᱥᱩ, ᱱᱚ, ᱥᱩ, ᱢᱚ, ᱥᱩᱱᱩᱢ᱾ ᱤᱥ, ᱩ, ᱮᱱ, ᱩ, ᱟᱢ, ᱥᱩᱱᱩᱢ᱾ ᱵᱩᱞᱩᱝ, ᱵᱚ, ᱥᱩ, ᱱᱚ, ᱫᱩᱨᱩ, ᱩ, ᱝᱚ, ᱵᱩᱞᱩᱝ᱾ ᱚ, ᱩ, ᱚᱞ, ᱩ, ᱚᱝ, ᱵᱩᱞᱩᱝ᱾ ᱚᱱᱠᱟᱜᱮ ᱮ, ᱮ ᱛᱮᱫᱚ ᱮᱠᱟᱨ ᱨᱮᱭᱟᱜ ᱢᱟᱛᱨᱟᱭ ᱞᱟᱹᱭᱮᱫ ᱠᱟᱱᱟ, ᱡᱮᱞᱮᱠᱟ ᱥᱮᱨᱮᱧ ᱮᱢ ᱚᱞᱟ, ᱥᱚ ᱚᱠᱟᱨ ᱨᱚ ᱚᱠᱟ, ᱥᱮᱨᱮᱧ᱾ ᱚᱞ ᱪᱤᱠᱤ ᱛᱮ ᱤᱥ ᱮ, ᱤᱨ ᱮ, ᱤᱧ, ᱥᱮᱨᱮᱧ᱾ ᱫᱮᱨᱮᱧ, ᱩᱫ, ᱫᱮᱨᱮᱧ, ᱩᱫ ᱮ, ᱤᱨ ᱮ, ᱮ, ᱤᱧ, ᱫᱮᱨᱮᱧ᱾ ᱳ, ᱡᱮᱞᱮᱠᱟ ᱳ, ᱚᱴ, ᱚᱯ, ᱚᱝ, ᱚ, ᱳ, ᱚᱴ, ᱚᱯ, ᱚᱝ, ᱚ᱾ ᱟᱭᱩ, ᱟ, ᱩᱭ, ᱳ, ᱟᱭᱩ᱾ ᱦᱳᱲᱳ, ᱡᱮᱞᱮᱠᱟ ᱚᱞᱪᱤᱠᱤ ᱛᱮ ᱦᱳᱲᱳ ᱵᱚᱱ ᱚᱞᱮᱫ ᱠᱟᱱᱟ, ᱚᱱᱠᱟᱜᱮ ᱫᱮᱵᱽᱱᱟᱜᱚᱨᱤ ᱫᱚ ᱦᱳᱲᱳ ᱵᱚᱱ ᱚᱞ ᱮᱫᱟ, ᱚᱞᱪᱤᱠᱤ ᱛᱮᱦᱚᱸ ᱱᱚᱜᱼᱚ ᱱᱚᱝᱠᱟ ᱦᱳᱲᱳ ᱫᱚ ᱚᱞᱚᱜ ᱠᱟᱱᱟ᱾ ᱳ, ᱳ, ᱮᱲ, ᱳ, ᱦᱳᱲᱳ᱾ ᱥᱟᱱᱟᱢ ᱠᱷᱚᱱ ᱢᱟᱨᱟᱝ ᱡᱤᱱᱤᱥ ᱜᱚᱰᱰᱟ, ᱚᱠᱚᱭ ᱫᱚ ᱜᱚᱰᱰᱟ ᱨᱮ ᱳ ᱠᱚ ᱞᱟᱜᱟᱣᱟ, ᱢᱮᱱᱠᱷᱟᱱ ᱱᱚᱣᱟ ᱵᱟᱝ ᱠᱟᱛᱮ ᱱᱚᱣᱟ ᱨᱮᱫᱚ ᱱᱚᱣᱟ ᱨᱮᱱᱟᱜ ᱳ ᱞᱟᱜᱟᱜᱼᱟ᱾ ᱱᱚᱣᱟ ᱫᱚ ᱟᱞᱮ ᱟᱹᱰᱤ ᱛᱚᱡᱵᱤᱡ ᱠᱟᱛᱮ, ᱟᱹᱰᱤ ᱵᱷᱮᱭᱟᱨ ᱠᱟᱛᱮ ᱱᱚᱣᱟ ᱫᱚᱞᱮ ᱞᱟᱜᱟᱣᱟ᱾ ᱜᱚᱰᱰᱟ ᱫᱚ ᱚ, ᱚ, ᱳ, ᱮᱰ, ᱮᱰ, ᱟ, ᱜᱚᱰᱰᱟ᱾ ᱟᱫᱚ ᱟᱹᱰᱤ ᱟᱥᱟᱱ ᱜᱮᱭᱟ᱾ ᱟᱨ ᱡᱮᱞᱮᱠᱟ ᱮᱢ ᱚᱞᱟ ᱛᱤᱨᱭᱟᱹ, ᱚᱞᱪᱤᱠᱤ, ᱫᱮᱵᱽᱱᱟᱜᱚᱨᱤ ᱛᱤᱨᱭᱟᱹᱢ ᱚᱞᱟ, ᱛᱤᱨᱭᱟᱹ, ᱚᱞᱪᱤᱠᱤ ᱛᱮᱦᱚᱸᱢ ᱚᱞ ᱫᱟᱲᱮᱭᱟᱜᱼᱟ, ᱛᱤᱨᱭᱟᱹ ᱟᱹᱰᱤ ᱩᱥᱟᱹᱨᱟᱢ ᱚᱞ ᱫᱟᱲᱮᱭᱟᱜᱼᱟ᱾ ᱛᱤᱨᱭᱟᱹ᱾ ᱟᱫᱚ ᱱᱮᱰᱮ ᱜᱮ ᱛᱮᱦᱮᱧᱟᱜ ᱚᱞᱪᱤᱠᱤ ᱟᱠᱷᱲᱟ ᱫᱚᱧ ᱢᱩᱪᱟᱹᱫ ᱮᱫ ᱠᱟᱱᱟ᱾ ᱢᱤᱫ ᱫᱷᱟᱣᱤᱧ ᱞᱟᱹᱭ ᱫᱚᱦᱲᱟᱭᱟ, ᱫᱮᱵᱽᱱᱟᱜᱚᱨᱤ ᱠᱷᱚᱱ ᱚᱞᱪᱤᱠᱤ ᱛᱮ ᱪᱮᱫ ᱞᱮᱠᱟ ᱵᱚᱱ ᱚᱞᱟ? ᱚ ᱛᱮ ᱳ, ᱚ ᱛᱮᱭᱟᱜ ᱳ ᱨᱮᱭᱟᱜ ᱟᱵᱚ ᱥᱮᱫ ᱞᱮᱠᱟᱛᱮ ᱢᱟᱛᱨᱟᱭ ᱞᱟᱹᱭᱟ᱾ ᱟ ᱛᱮ ᱟᱠᱟᱨ ᱨᱮᱭᱟᱜ, ᱡᱮᱞᱮᱠᱟ ᱥᱟᱠᱟᱢ ᱚᱞ ᱠᱷᱟᱱ ᱚᱱᱠᱟ ᱚᱞᱚᱜᱼᱟ, ᱟᱹᱰᱤ ᱟᱥᱟᱱ ᱜᱮᱭᱟ, ᱯᱟᱛᱲᱟᱢ ᱚᱞ ᱠᱷᱟᱱ᱾ ᱦᱚᱨᱥᱟᱹᱭ ᱫᱤᱨᱜᱷᱟᱹᱭ ᱤ ᱛᱮᱜᱮᱭ ᱞᱟᱹᱭᱟ, ᱠᱤᱥᱟᱹᱬᱮᱢ ᱚᱞ ᱠᱷᱟᱱ ᱭᱟ ᱠᱤᱥᱱᱤᱢ ᱚᱞ ᱠᱷᱟᱱ ᱱᱚᱜᱼᱚ ᱱᱚᱝᱠᱟ ᱚᱞᱚᱜ ᱠᱟᱱᱟ ᱚᱞᱪᱤᱠᱤ ᱛᱮ᱾ ᱦᱚᱨᱥᱟᱹ ᱫᱤᱨᱜᱷᱟᱹᱭ ᱡᱮᱞᱮᱠᱟ ᱞᱩᱛᱩᱨᱮᱢ ᱚᱞᱟ, ᱥᱩᱱᱩᱢ ᱚᱞᱟ, ᱵᱩᱞᱩᱝᱮᱢ ᱚᱞᱟ, ᱛᱚ ᱚᱱᱟ ᱦᱚᱸ ᱟᱹᱰᱤ ᱟᱥᱟᱱ ᱜᱮᱭᱟ᱾ ᱟᱨ ᱮ ᱛᱮ ᱮᱠᱟᱨ ᱨᱮᱭᱟᱜ ᱢᱟᱛᱨᱟ ᱥᱮᱨᱮᱧ ᱥᱮ ᱫᱮᱨᱮᱧ, ᱱᱚᱜᱼᱚ ᱱᱚᱝᱠᱟ ᱟᱹᱰᱤ ᱟᱨᱟᱢ ᱛᱮᱜᱮ ᱚᱞᱚᱜ ᱠᱟᱱᱟ᱾ ᱡᱮᱞᱮᱠᱟ ᱫᱮᱨᱮᱧ ᱤᱧ ᱚᱞ ᱫᱚᱦᱲᱟᱭᱮᱫ ᱠᱟᱱᱟ᱾ ᱫᱮᱨᱮᱧ᱾ ᱟᱫᱚ ᱚᱞᱪᱤᱠᱤ ᱠᱞᱟᱥ ᱡᱮᱜᱮ ᱠᱟᱹᱴᱤᱡ ᱠᱟᱹᱴᱤᱡ ᱠᱟᱛᱷᱟ ᱛᱤᱧ ᱞᱟᱹᱭ ᱠᱮᱫ, ᱚᱞᱪᱤᱠᱤ ᱯᱨᱚᱢᱳᱴ ᱞᱟᱹᱜᱤᱫ, ᱥᱟᱱᱛᱟᱲ ᱥᱟᱶᱛᱟ ᱯᱨᱚᱢᱳᱴ ᱞᱟᱹᱜᱤᱫ, ᱞᱟᱦᱟᱭ ᱞᱟᱹᱜᱤᱫ, ᱥᱟᱱᱛᱟᱲ ᱥᱚᱢᱟᱡᱽ ᱥᱚᱱᱚᱛ ᱰᱟᱦᱟᱨ ᱨᱮ ᱞᱟᱦᱟᱭ ᱞᱟᱹᱜᱤᱫ ᱱᱚᱣᱟ ᱢᱟᱱᱪᱟᱱ ᱦᱟᱸᱥᱫᱟ ᱢᱟᱯᱟᱱᱡᱤ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ, ᱠᱚᱢᱮᱱᱴᱥ ᱛᱟᱵᱚᱱ ᱯᱮ, ᱞᱟᱭᱤᱠ ᱛᱟᱵᱚᱱ ᱯᱮ, ᱟᱨ ᱥᱮᱭᱟᱨ ᱦᱚᱸ ᱥᱮᱭᱟᱨ ᱛᱟᱵᱚᱱ ᱯᱮ᱾ ᱟᱨ ᱵᱟᱠᱷᱟᱱ ᱱᱚᱣᱟ ᱪᱮᱱᱮᱞ ᱵᱟᱝ ᱞᱟᱦᱟᱜᱼᱟ᱾ ᱚᱞᱪᱤᱠᱤ ᱥᱮ ᱟᱵᱚ ᱥᱟᱶᱛᱟ ᱨᱮᱭᱟᱜ ᱱᱚᱣᱟ ᱢᱳᱴᱤᱵᱷᱮᱥᱚᱱᱟᱞ ᱪᱮᱱᱮᱞ ᱠᱟᱱᱟ, ᱚᱱᱟ ᱵᱟᱝ ᱞᱟᱦᱟ ᱫᱟᱲᱮᱭᱟᱜᱼᱟ᱾ ᱟᱨᱦᱚᱸ ᱫᱟᱨᱟᱭ ᱠᱞᱟᱥ ᱨᱮᱵᱚᱱ ᱧᱟᱯᱟᱢᱟ, ᱫᱟᱨᱟᱭ ᱥᱮᱥᱚᱱ ᱨᱮᱵᱚᱱ ᱧᱟᱯᱟᱢᱟ, ᱫᱟᱨᱟᱭ ᱴᱚᱯᱤᱠ ᱨᱮᱵᱚᱱ ᱧᱟᱯᱟᱢᱟ᱾ ᱡᱚᱦᱟᱨ᱾